ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚ ᱱᱟᱦᱟᱜ ᱚᱲᱟᱜ ᱨᱮᱜᱮ ᱛᱟᱵᱚ ᱢᱤᱱᱟᱹᱧᱟ᱾ ᱵᱟᱹᱵᱩ, ᱢᱟᱫᱟᱨ ᱠᱚᱢ ᱡᱚᱢ ᱠᱮᱜᱼᱟ ᱵᱟᱝ? ᱦᱮᱸ? ᱛᱤᱱᱟᱹᱜ ᱰᱷᱮᱨᱮᱢ ᱡᱚᱢ ᱠᱮᱜᱼᱟ? ᱤᱭᱟᱹ, ᱰᱷᱮᱨ ᱜᱮ᱾ ᱟᱨ ᱫᱤᱫᱤ ᱠᱟᱹᱴᱤᱡ ᱤᱧ ᱥᱟᱨᱮᱡ ᱠᱟᱫᱮᱭᱟ᱾ ᱫᱤᱫᱤᱢ ᱥᱟᱨᱮᱡ ᱠᱟᱫᱮᱭᱟ? ᱦᱮᱸ᱾ ᱵᱤᱴᱤ ᱢᱟᱭ ᱡᱚᱢ ᱪᱟᱵᱟ ᱠᱮᱫ᱾ ᱟᱨᱚ ᱦᱟᱱᱟ ᱦᱟᱱᱟ ᱯᱟᱠᱟᱲᱟ ᱡᱷᱚᱨᱠᱟ ᱨᱮ ᱫᱚᱦᱚ ᱠᱟᱜ ᱞᱮ᱾ ᱱᱚᱜᱼᱚ ᱱᱚᱝᱠᱟ ᱢᱟᱫᱟᱨᱜᱚᱢ ᱠᱚᱠᱚ ᱟᱹᱜᱩ ᱟᱠᱟᱫ ᱛᱟᱞᱮᱭᱟ᱾ ᱚ ᱦᱚᱸ᱾ ᱟᱢ ᱫᱚ ᱢᱟ ᱛᱤᱱᱟᱹᱜ ᱮᱢ ᱡᱚᱢ ᱠᱮᱜᱼᱟ? ᱢᱤᱫᱴᱤᱡ ᱜᱮ᱾ ᱢᱤᱫᱴᱤᱡ ᱜᱮ? ᱚ ᱦᱚᱸ᱾ ᱤᱧ ᱦᱚᱸ ᱢᱤᱫᱴᱤᱡ ᱜᱮ᱾ ᱱᱚᱣᱟ ᱫᱩᱨᱜᱟᱹ ᱯᱩᱡᱟᱹ ᱯᱚᱨᱮ ᱯᱚᱨᱮ ᱫᱚ ᱱᱟᱦᱟᱜ ᱢᱟᱫᱟᱨᱜᱚᱢ ᱠᱚ ᱵᱤᱞᱤᱜᱼᱟ᱾ ᱟᱫᱚ ᱢᱟᱫᱟᱨᱜᱚᱢ ᱠᱚ ᱱᱟᱦᱟᱜ ᱱᱚᱜᱼᱚ ᱱᱚᱝᱠᱟ ᱱᱟᱦᱟᱜ ᱞᱮ ᱡᱚᱢ ᱵᱟᱲᱟᱭᱮᱫᱼᱟ᱾ ᱟᱫᱚ ᱵᱤᱞᱤ ᱢᱟᱫᱟᱨᱜᱚᱢ ᱢᱟ ᱡᱚᱢ ᱵᱟᱭ ᱵᱮᱥᱟ ᱪᱮ, ᱞᱟᱹᱭᱟᱠᱚ ᱵᱤᱞᱤ ᱢᱟᱫᱟᱨᱜᱚᱢ ᱡᱚᱢ ᱞᱮᱠᱷᱟᱱ ᱫᱚ ᱨᱚᱥᱟᱦᱟ ᱟᱨ ᱢᱟᱫᱟᱜ ᱠᱚ ᱧᱟᱧᱟᱢᱟ᱾ ᱟᱫᱚ ᱪᱮᱫ ᱞᱮᱠᱟ ᱱᱟᱦᱟᱜ ᱟᱯᱮ ᱠᱚ ᱱᱟᱦᱟᱜ ᱞᱟᱹᱭ ᱯᱮ ᱛᱟᱵᱚ, ᱢᱟᱫᱟᱨᱜᱚᱢ ᱡᱚᱢ ᱵᱮᱥᱟ ᱪᱮ ᱵᱟᱝᱟ ᱵᱤᱞᱤᱭᱟᱜ, ᱱᱤᱦᱟᱹᱛᱤ ᱯᱮ ᱞᱟᱹᱭ ᱨᱩᱣᱟᱹᱲᱟ᱾ ᱟᱨ ᱚᱠᱟ ᱡᱚᱦᱚᱜ ᱠᱚᱪᱚ ᱚᱱᱠᱟ ᱜᱮᱞᱮ ᱛᱤᱠᱤ ᱵᱟᱲᱟᱭᱟ, ᱛᱤᱠᱤᱭᱟᱜ ᱠᱚᱦᱚᱸ ᱞᱮ ᱡᱚᱢ ᱫᱚᱞᱮ ᱡᱚᱢ ᱵᱟᱲᱟᱭ ᱜᱮᱭᱟ᱾ ᱱᱤᱛᱚᱜ ᱫᱚ ᱱᱟᱦᱟᱜ ᱛᱟᱵᱚ ᱢᱮᱨᱚᱢ ᱱᱟᱦᱟᱜ ᱤᱧ ᱨᱟᱲᱟ ᱚᱰᱚᱠ ᱧᱚᱜ ᱠᱚᱣᱟ᱾ ᱥᱟᱵᱮ, ᱥᱟᱵᱮ ᱢᱮᱱᱟ᱾ ᱥᱟᱵᱮ ᱢᱮ ᱮᱫᱩ᱾ ᱢᱮᱨᱚᱢ ᱟᱹᱜᱩᱭ ᱢᱮ᱾ ᱟᱹᱜᱩ ᱵᱟᱭ᱾ ᱮ ᱢᱮᱨᱚᱢ, ᱱᱚᱛᱮ ᱦᱤᱡᱩᱜ ᱢᱮ ᱥᱮ᱾ ᱱᱤᱛᱚᱜ ᱫᱚ ᱱᱟᱦᱟᱜ ᱢᱮᱨᱚᱢ ᱠᱚ ᱛᱚᱞ ᱚᱰᱚᱠ ᱠᱮᱫ ᱠᱚᱣᱟ ᱱᱟᱦᱟᱜ᱾ ᱟᱨ ᱱᱤᱭᱟᱹ ᱯᱚᱨᱮ ᱫᱚ ᱱᱟᱦᱟᱜ ᱪᱮᱫ ᱠᱚᱧ ᱠᱟᱹᱢᱤᱭᱟ, ᱢᱟᱲᱟᱝ ᱥᱮᱫ ᱵᱚᱱ ᱧᱮᱞ ᱤᱫᱤᱭᱟ᱾ ᱱᱚᱜᱼᱚ ᱱᱟ ᱠᱚᱨᱮ ᱯᱟᱹᱛᱱᱤ ᱠᱚᱭ ᱟᱹᱥᱩᱞ ᱟᱠᱟᱫ ᱠᱚᱣᱟ ᱟᱞᱮ ᱦᱤᱨᱳ ᱠᱚᱲᱟ ᱥᱟᱜᱚᱨ ᱵᱟᱹᱵᱩ᱾ ᱩᱱᱤ ᱚᱸᱰᱮ ᱢᱤᱫᱴᱟᱝ, ᱟᱨ ᱢᱤᱫᱴᱟᱝ ᱫᱚ ᱚᱠᱚᱭ? ᱱᱩᱜᱼᱩ ᱱᱚᱰᱮ ᱢᱤᱫᱴᱟᱝ, ᱟᱨ ᱩᱱᱤ ᱚᱸᱰᱮ ᱢᱤᱫᱴᱟᱝ᱾ ᱟᱨ ᱱᱚᱜᱼᱚᱭ ᱱᱚᱛᱮ ᱨᱮ ᱢᱤᱫᱴᱤᱡ᱾ ᱱᱩᱠᱩ ᱯᱟᱹᱛᱱᱤ ᱠᱚ ᱵᱤᱞᱤᱭᱟ ᱟᱨ ᱞᱩᱢᱟᱹᱝ ᱠᱚ ᱵᱮᱱᱟᱜᱼᱟ᱾ ᱞᱩᱢᱟᱹᱝ ᱥᱟᱹᱲᱤ ᱟᱹᱰᱤ ᱡᱳᱨ ᱫᱟᱢ ᱟᱠᱟᱱ ᱫᱚ᱾ ᱟᱨ ᱱᱚᱜᱼᱚᱭ ᱱᱚᱰᱮ ᱢᱤᱫᱴᱟᱝ ᱦᱚᱲ᱾ ᱠᱮᱪᱟᱜ ᱦᱟᱹᱴᱤᱧ ᱠᱟᱛᱮ ᱵᱮᱱ ᱡᱚᱢᱮᱜᱼᱟ ᱛᱚ? ᱠᱮᱪᱟᱜ ᱦᱟᱹᱴᱤᱧ ᱠᱟᱛᱮ ᱡᱚᱢ ᱵᱤᱱ, ᱦᱮᱸ? ᱦᱟᱹᱴᱤᱧ ᱦᱟᱹᱴᱤᱧ ᱠᱚ ᱡᱚᱢᱟ ᱵᱚᱭᱦᱟ ᱫᱚ᱾ ᱮ ᱵᱩ! ᱫᱤᱫᱤ ᱫᱚᱠᱚ ᱡᱚᱢ ᱠᱮᱫᱮᱭᱟ᱾ ᱵᱟᱝ ᱦᱟᱹᱴᱤᱧ ᱠᱷᱟᱱ ᱫᱚ? ᱞᱟᱡ ᱦᱟᱹᱥᱩᱣᱟ᱾ ᱦᱚᱸ, ᱦᱚᱸ᱾ ᱵᱟᱝ ᱦᱟᱹᱴᱤᱧ ᱠᱷᱟᱱ ᱞᱟᱡ ᱦᱟᱹᱥᱩᱣᱟ ᱵᱟᱝ, ᱦᱮᱸ? ᱦᱟᱹᱴᱤᱧ ᱦᱟᱹᱴᱤᱧ ᱠᱚ ᱡᱚᱢᱟ, ᱦᱳᱭ᱾ ᱟᱢ ᱫᱚ ᱪᱮᱫ ᱮᱢ ᱪᱤᱠᱟᱹᱭᱮᱫ ᱛᱟᱵᱚᱱᱟ? ᱱᱚᱛᱮ ᱠᱚᱭᱚᱜ ᱢᱮ᱾ ᱦᱮᱸ? ᱪᱮᱫ ᱮᱢ ᱪᱤᱠᱟᱹᱭᱮᱫ ᱛᱟᱵᱚᱱᱟ? ᱤᱧ ᱫᱚ ᱱᱚᱰᱮ ᱨᱟᱱ ᱤᱧ ᱮᱢᱮᱜᱼᱟ᱾ ᱚ ᱦᱚᱸ, ᱨᱟᱱ ᱛᱟᱞᱮ ᱨᱤᱫ ᱟᱠᱟᱫᱼᱟᱭ᱾ ᱟᱨ ᱱᱤᱛᱚᱜ ᱱᱟᱦᱟᱜ ᱮ ᱡᱚᱢ ᱞᱟᱹᱜᱤᱫ ᱱᱟᱦᱟᱜ, ᱚᱱᱟ ᱤᱫᱤ ᱠᱟᱛᱮ ᱥᱠᱩᱞ ᱦᱚᱸ ᱵᱟᱞᱮ ᱤᱫᱤ ᱟᱠᱟᱫᱮᱭᱟ᱾ ᱟᱨ ᱛᱤᱱᱟᱹᱜ ᱢᱮᱱᱟᱜᱼᱟ ᱨᱟᱱ ᱢᱟᱥᱮ? ᱚ, ᱤᱱᱟᱹ ᱱᱟᱦᱟᱜ ᱥᱟᱨᱮᱡ ᱟᱠᱟᱱᱟ, ᱟᱨ ᱱᱚᱣᱟ ᱠᱚ ᱱᱟᱦᱟᱜ ᱮ ᱡᱚᱢ ᱪᱟᱵᱟ ᱞᱮᱠᱷᱟᱱ ᱱᱟᱦᱟᱜ ᱟᱫᱚ ᱥᱠᱩᱞ ᱱᱟᱦᱟᱜ ᱞᱮ ᱤᱫᱤ ᱦᱚᱴᱚ ᱠᱟᱭᱟ᱾ ᱟᱨ ᱱᱤᱛᱚᱜ ᱱᱟᱦᱟᱜ ᱥᱚᱦᱨᱟᱭ ᱦᱚᱸ ᱥᱮᱴᱮᱨ ᱪᱟᱵᱟ ᱩᱛᱟᱹᱨᱮᱱ ᱜᱮᱭᱟ ᱪᱮ, ᱮᱱᱠᱷᱟᱱ ᱫᱚ ᱥᱚᱦᱨᱟᱭ ᱠᱚ ᱱᱟᱦᱟᱜ ᱮ ᱡᱚᱢ ᱛᱚᱨᱟᱭᱟ, ᱟᱨ ᱱᱚᱣᱟ ᱨᱟᱱ ᱦᱚᱸ ᱤᱱᱟᱹᱜ ᱠᱚᱛᱮ ᱱᱟᱦᱟᱜ ᱪᱟᱵᱟᱜᱼᱟ᱾ ᱟᱫᱚ ᱱᱟᱦᱟᱜ ᱞᱮ ᱤᱫᱤ ᱦᱚᱴᱚ ᱠᱟᱭᱟ ᱱᱟᱦᱟᱜ ᱥᱠᱩᱞ᱾ ᱫᱟᱹᱛᱟᱹᱱᱤ ᱠᱟᱱ ᱫᱚ? ᱦᱮᱸ, ᱱᱤᱛᱚᱜ ᱫᱚ ᱚᱞᱚᱜ ᱯᱮ ᱫᱚ? ᱦᱳᱭ᱾ ᱦᱮᱸ᱾ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱫᱚ ᱱᱟᱦᱟᱜ ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ ᱪᱮᱫ ᱞᱮᱠᱟ ᱵᱚ ᱵᱩᱡᱷᱟᱹᱣ ᱠᱮᱜᱼᱟ᱾ ᱟᱨ ᱪᱮᱱᱮᱞ ᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵᱽ ᱧᱚᱜ ᱠᱟᱜᱼᱟ ᱱᱟᱦᱟᱜ᱾ ᱟᱨ ᱡᱩᱫᱤ ᱱᱟᱦᱟᱜ ᱵᱮᱥ ᱱᱟᱦᱟᱜ ᱵᱚ ᱵᱩᱡᱷᱟᱹᱣᱟ ᱮᱱᱠᱷᱟᱱ ᱵᱷᱤᱰᱤᱭᱳ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱛᱮᱦᱮᱧ ᱫᱚ ᱱᱟᱦᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ᱾